ᱥᱟᱰᱮ ᱠᱟᱱ ᱜᱮᱭᱟ ᱢᱚᱡᱽ ᱜᱮ᱾ ᱪᱮᱫᱟᱜ ᱱᱚᱝᱠᱟᱱ ᱜᱤᱴᱟᱨ ᱛᱮ ᱠᱤᱭᱟᱹ ᱰᱟᱹᱰᱤ ᱨᱮ ᱢᱤᱫᱴᱮᱡ ᱦᱤᱨᱳᱭ ᱵᱮᱱᱟᱣ ᱞᱮᱫᱟ, ᱠᱤᱭᱟᱹ ᱰᱟᱹᱰᱤᱧ ᱠᱚᱭᱚᱜ ᱨᱮ ᱥᱮᱫᱟᱭ ᱠᱟᱛᱷᱟᱧ ᱫᱤᱥᱟᱹᱭ, ᱥᱮᱫᱟᱭ ᱠᱟᱛᱷᱟᱧ ᱫᱤᱥᱟᱹᱭ ᱨᱮ ᱢᱮᱫ ᱫᱟᱜ ᱤᱧ ᱡᱚᱫᱟ, ᱫᱩᱞᱟᱹᱲ ᱢᱮᱫ ᱫᱟᱜ ᱤᱧ ᱡᱚᱫᱟ᱾ ᱱᱚᱝᱠᱟᱭ ᱥᱮᱨᱮᱧ ᱞᱮᱫᱟ᱾ ᱟᱫᱚ ᱟᱵᱚ ᱦᱚᱸ ᱚᱱᱠᱟ ᱵᱚᱱ ᱵᱟᱱᱟᱢᱟ, ᱚᱱᱟ ᱞᱮᱠᱟ ᱫᱚ ᱯᱟᱥᱮᱡ ᱵᱟᱵᱚᱱ ᱵᱟᱱᱟᱢ ᱫᱟᱲᱮᱭᱟᱜᱼᱟ, ᱟᱫᱚ ᱚᱱᱠᱟ ᱵᱚᱱ ᱵᱟᱱᱟᱢ ᱠᱟᱜ ᱜᱮ᱾ ᱟᱫᱚ ᱟᱵᱚ ᱫᱚ ᱡᱩᱫᱟᱹ ᱵᱚᱱ ᱥᱮᱨᱮᱧᱟ᱾ ᱵᱟᱱᱟ ᱦᱚᱲ ᱞᱟᱝ ᱥᱮᱨᱮᱧᱟ᱾ ᱚᱯᱷ ᱠᱟᱜ ᱨᱮ᱾ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱡᱚᱛᱚ ᱯᱮ ᱱᱟᱯᱟᱭ ᱜᱮᱭᱟ᱾ ᱜᱟᱛᱮ ᱠᱚ, ᱛᱮᱦᱮᱧ ᱥᱟᱯᱲᱟᱣ ᱟᱠᱟᱱᱟ ᱵᱚᱱ, ᱠᱟᱹᱢᱤ ᱥᱮᱫ ᱵᱚᱱ ᱪᱟᱞᱟᱜ ᱠᱟᱱᱟ, ᱭᱟᱱᱤ ᱠᱤ ᱰᱤᱭᱩᱴᱤ ᱥᱮᱫ ᱵᱚᱱ ᱪᱟᱞᱟᱜ ᱠᱟᱱᱟ᱾ ᱟᱫᱚ ᱪᱟᱞᱟᱣ ᱵᱚᱱ ᱪᱟᱞᱟᱣ ᱞᱮᱱ ᱜᱮ, ᱜᱟᱛᱮ ᱠᱚ ᱱᱚᱛᱮ ᱨᱮ ᱢᱮᱱᱟᱜ ᱛᱟᱵᱚᱱᱟ, ᱚᱱᱟ ᱛᱮᱜᱮ ᱵᱚᱱ ᱪᱟᱞᱟᱜ ᱠᱟᱱᱟ ᱛᱮᱦᱮᱧ᱾ ᱟᱫᱚ ᱵᱚᱱ ᱢᱚᱦᱰᱟ ᱞᱮᱱ ᱜᱮ᱾ ᱢᱚᱦᱰᱟᱣ ᱠᱟᱱᱟ ᱵᱚᱱ ᱱᱚᱜᱼᱚᱭ ᱛᱚᱨᱟ᱾ ᱛᱤᱭᱳᱜ ᱠᱮᱫᱟ ᱵᱚᱱ ᱚᱯᱷᱤᱥ, ᱵᱚᱞᱚ ᱞᱮᱱ ᱜᱮ᱾ ᱦᱮᱡ ᱟᱠᱟᱱ ᱥᱮ ᱵᱟᱠᱚ ᱦᱮᱡ ᱟᱠᱟᱱᱟ, ᱚᱯᱷᱤᱥ ᱥᱮᱫ ᱵᱚᱱ ᱵᱚᱞᱚ ᱞᱮᱱ ᱜᱮ ᱱᱤᱛᱚᱜ ᱫᱚ᱾ ᱱᱚᱰᱮ ᱜᱟᱛᱮ ᱠᱚ, ᱚᱯᱷᱤᱥ ᱠᱷᱚᱱ ᱵᱚᱱ ᱩᱰᱩᱠ ᱮᱱᱟ, ᱱᱚᱛᱮ ᱨᱮ ᱜᱟᱹᱰᱤ ᱵᱚᱱ ᱫᱚᱦᱚ ᱟᱠᱟᱫ᱾ ᱛᱚᱵᱮ ᱜᱟᱛᱮ ᱠᱚ, ᱰᱤᱭᱩᱴᱤ ᱠᱟᱹᱢᱤ ᱵᱟᱲᱟ ᱠᱟᱛᱮ ᱫᱚ ᱦᱮᱡ ᱦᱩᱭᱮᱱ ᱛᱟᱵᱚᱱᱟ᱾ ᱟᱫᱚ ᱱᱤᱛᱚᱜ ᱫᱚ ᱥᱟᱯᱲᱟᱣ ᱟᱠᱟᱱᱟ ᱵᱚᱱ, ᱢᱤᱫ ᱥᱮᱫ ᱯᱮᱲᱟᱜ ᱵᱚᱱ ᱪᱟᱞᱟᱜ ᱞᱟᱹᱜᱤᱫ᱾ ᱛᱤᱱᱟᱹᱜ ᱥᱟᱺᱜᱤᱧ ᱯᱮᱲᱟᱜ ᱪᱟᱞᱟᱜ ᱦᱩᱭᱩᱜ ᱠᱟᱱᱟ, ᱥᱟᱯᱲᱟᱣ ᱠᱟᱛᱮ ᱞᱮ ᱪᱟᱞᱟᱜ ᱠᱟᱱᱟ᱾ ᱟᱫᱚ ᱛᱤᱱᱟᱹᱜ ᱦᱚᱲ ᱞᱮ ᱪᱟᱞᱟᱜ ᱠᱟᱱᱟ, ᱟᱫᱚ ᱵᱚᱱ ᱪᱟᱞᱟᱣ ᱞᱮᱱ ᱜᱮ ᱚᱱᱛᱮ ᱛᱚᱵᱮ ᱯᱮᱲᱟ ᱥᱮᱫ ᱜᱮ᱾ ᱥᱟᱯᱲᱟᱣ ᱮᱱᱟᱞᱮ ᱵᱟᱨ ᱦᱚᱲ, ᱤᱧ ᱢᱤᱫ ᱦᱚᱲ ᱟᱨ ᱱᱩᱭ ᱢᱤᱫ ᱦᱚᱲ᱾ ᱟᱫᱚ ᱞᱮ ᱪᱟᱞᱟᱜ ᱠᱟᱱᱟ᱾ ᱦᱟᱱᱛᱮ ᱨᱟᱥᱛᱟ ᱫᱚ ᱢᱮᱱᱟᱜᱼᱟ, ᱠᱷᱟᱲᱟ ᱠᱷᱚᱲᱟ ᱜᱮ ᱨᱟᱥᱛᱟ ᱫᱚ᱾ ᱟᱫᱚ ᱤᱱᱠᱟ ᱛᱮᱜᱮ ᱟᱹᱰᱤ ᱢᱟᱨᱟᱝ ᱜᱟᱹᱭ ᱦᱤᱡᱩᱜ ᱨᱚᱜ ᱯᱟᱹᱥᱤᱨᱤᱧᱟᱢ ᱵᱟᱠᱷᱟᱡ ᱫᱚ, ᱟᱢ ᱥᱮ ᱚᱱᱛᱮ ᱜᱮ ᱞᱟᱦᱟ ᱥᱮᱫ ᱤᱧ ᱪᱟᱞᱟᱜ ᱞᱟᱹᱜᱤᱫ᱾ ᱟᱛᱨᱟ ᱫᱩᱨ ᱞᱮ ᱦᱮᱡ ᱟᱠᱟᱱ ᱛᱟᱵᱚᱱᱟ᱾ ᱟᱫᱚ ᱱᱚᱰᱮ ᱢᱤᱫ ᱵᱟᱨ ᱥᱟᱢᱟᱱ ᱞᱮ ᱠᱤᱨᱤᱧ ᱮᱫᱟ᱾ ᱱᱚᱰᱮ ᱜᱤᱫᱽᱨᱟᱹ ᱠᱚ ᱢᱮᱱᱟᱜ ᱠᱚᱣᱟ, ᱟᱫᱚ ᱪᱮᱫ ᱠᱚ ᱥᱟᱢᱟᱱ ᱞᱮ ᱠᱤᱨᱤᱧᱮᱫ ᱠᱟᱱᱟ, ᱤᱱᱟᱹ ᱠᱟᱛᱮ ᱞᱮ ᱪᱟᱞᱟᱜ ᱛᱟᱵᱚᱱᱟ ᱦᱟᱱᱛᱮ᱾ ᱛᱚᱵᱮ ᱜᱟᱛᱮ ᱠᱚ, ᱯᱮᱲᱟ ᱥᱮᱫ ᱠᱚᱞᱮ ᱪᱟᱞᱟᱣ ᱦᱮᱡ ᱮᱱᱟ᱾ ᱯᱮᱲᱟ ᱴᱷᱮᱡ ᱫᱚ ᱵᱟᱞᱮ ᱩᱫᱩᱜ ᱫᱟᱲᱮᱭᱟᱜ ᱯᱮᱭᱟ, ᱪᱮᱫᱟᱜ ᱮᱱᱛᱮ ᱚᱸᱰᱮ ᱫᱚ ᱟᱫᱚᱢ ᱦᱚᱲ ᱫᱚ ᱯᱮᱲᱟ ᱠᱚᱴᱷᱮᱡ ᱠᱮᱢᱮᱨᱟ ᱠᱚ ᱵᱟᱠᱚ ᱠᱩᱥᱤ ᱦᱚᱪᱚ ᱠᱟᱜ ᱠᱚᱣᱟ᱾ ᱟᱫᱚ ᱚᱸᱰᱮ ᱠᱚᱞᱮ ᱦᱮᱡ ᱮᱱ ᱛᱟᱵᱚᱱᱟ᱾ ᱟᱫᱚ ᱟᱹᱰᱤ ᱨᱟᱹᱥᱠᱟᱹ ᱨᱮᱱᱟᱜ, ᱟᱭᱢᱟ ᱫᱤᱱ ᱵᱟᱫᱽ ᱱᱚᱣᱟ ᱜᱤᱴᱟᱨ ᱜᱤᱴᱟᱨᱤᱧ ᱵᱟᱱᱟᱢᱮᱫ ᱛᱟᱵᱚᱱᱟ᱾ ᱟᱫᱚ ᱪᱚᱞᱚ ᱜᱤᱴᱟᱨ ᱪᱮᱫ ᱞᱮᱠᱟᱧ ᱵᱟᱱᱟᱢ ᱮᱫᱟ, ᱟᱫᱚ ᱟᱸᱡᱚᱢ ᱠᱟᱜ ᱞᱮᱜᱮ᱾ ᱫᱟᱜ ᱦᱚᱸ ᱧᱩᱨᱩᱜ ᱠᱟᱱᱟ, ᱫᱟᱜ ᱫᱟᱭ ᱟᱞᱮ ᱥᱮᱫ ᱛᱷᱚᱲᱟ ᱛᱷᱚᱲᱟ, ᱟᱫᱚ ᱵᱟᱱᱟᱢ ᱞᱮᱜᱮ ᱵᱚᱱ᱾ ᱥᱟᱰᱮ ᱠᱟᱱ ᱜᱮᱭᱟ ᱢᱚᱡᱽ ᱜᱮ᱾ ᱪᱮᱫᱟᱜ ᱱᱚᱝᱠᱟᱱ ᱜᱤᱴᱟᱨ ᱛᱮ ᱠᱤᱭᱟᱹ ᱰᱟᱹᱰᱤ ᱨᱮ ᱢᱤᱫᱴᱮᱡ ᱦᱤᱨᱳᱭ ᱵᱟᱱᱟᱢ ᱞᱮᱫᱟ, ᱠᱤᱭᱟᱹ ᱰᱟᱹᱰᱤᱧ ᱠᱚᱭᱚᱜ ᱨᱮ ᱥᱮᱫᱟᱭ ᱠᱟᱛᱷᱟᱧ ᱫᱤᱥᱟᱹᱭ, ᱥᱮᱫᱟᱭ ᱠᱟᱛᱷᱟᱧ ᱫᱤᱥᱟᱹᱭ ᱨᱮ ᱢᱮᱫ ᱫᱟᱜ ᱤᱧ ᱡᱚᱫᱟ, ᱫᱩᱞᱟᱹᱲ ᱢᱮᱫ ᱫᱟᱜ ᱤᱧ ᱡᱚᱫᱟ᱾ ᱱᱚᱝᱠᱟᱭ ᱥᱮᱨᱮᱧ ᱞᱮᱫᱟ᱾ ᱟᱫᱚ ᱟᱵᱚ ᱦᱚᱸ ᱚᱱᱠᱟ ᱵᱚᱱ ᱵᱟᱱᱟᱢᱟ, ᱚᱱᱟ ᱞᱮᱠᱟ ᱫᱚ ᱯᱟᱥᱮᱡ ᱵᱟᱵᱚᱱ ᱵᱟᱱᱟᱢ ᱫᱟᱲᱮᱭᱟᱜᱼᱟ, ᱟᱫᱚ ᱚᱱᱠᱟ ᱵᱚᱱ ᱵᱟᱱᱟᱢ ᱠᱟᱜ ᱜᱮ᱾ ᱟᱫᱚ ᱟᱵᱚ ᱫᱚ ᱡᱩᱫᱟᱹᱱᱟᱜ ᱵᱚᱱ ᱥᱮᱨᱮᱧᱟ᱾ ᱛᱚᱵᱮ ᱜᱟᱛᱮ ᱠᱚ, ᱢᱤᱫᱴᱮᱡ ᱥᱮᱨᱮᱧ ᱥᱟᱞᱟᱜ ᱵᱚᱱ ᱵᱟᱱᱟᱢ ᱞᱟᱹᱜᱤᱫ᱾ ᱟᱫᱚ ᱛᱤᱱᱟᱹᱜ ᱢᱚᱡᱽ ᱥᱟᱰᱮ ᱥᱮ ᱵᱟᱝ, ᱟᱫᱚ ᱟᱭᱢᱟ ᱫᱤᱱ ᱵᱟᱫ ᱱᱚᱣᱟ ᱜᱤᱴᱟᱨ ᱵᱚᱱ ᱵᱟᱱᱟᱢᱮᱫ ᱠᱟᱱᱟ ᱟᱨ ᱥᱮᱨᱮᱧ ᱥᱟᱞᱟᱜ᱾ ᱟᱫᱚ ᱪᱚᱞᱚ ᱱᱚᱣᱟ ᱜᱤᱴᱟᱨ ᱵᱟᱱᱟᱢ ᱥᱮᱨᱮᱧ ᱥᱟᱞᱟᱜ ᱵᱚᱱ ᱵᱟᱱᱟᱢ ᱞᱮᱜᱮ᱾ ᱟᱢ ᱫᱚ ᱞᱩᱣᱟ ᱫᱟᱨᱮ ᱥᱟᱠᱟᱢ ᱛᱮᱜᱮ ᱰᱚᱜᱽᱢᱚᱜᱽ, ᱟᱢ ᱫᱚ ᱞᱩᱣᱟ ᱫᱟᱨᱮᱢ ᱥᱟᱡᱟᱣ᱾ ᱟᱢ ᱫᱚ ᱞᱩᱣᱟ ᱫᱟᱨᱮ ᱥᱟᱠᱟᱢ ᱛᱮᱜᱮ ᱰᱮᱜᱽ ᱰᱚᱜᱚ ᱢᱚᱡᱽ ᱜᱮ, ᱟᱢ ᱫᱚ ᱞᱩᱣᱟ ᱫᱟᱨᱮᱢ ᱥᱟᱡᱟᱣ ᱟᱠᱟᱱ᱾ ᱛᱚᱵᱮ ᱜᱟᱛᱮ ᱠᱚ, ᱚᱱᱟ ᱥᱮᱨᱮᱧ ᱫᱚ ᱮᱱᱠᱟ ᱞᱤᱧ ᱥᱮᱨᱮᱧ ᱠᱮᱫᱟ, ᱟᱹᱰᱤ ᱢᱚᱡᱽ ᱡᱟᱹᱱᱤᱡ ᱵᱟᱝ ᱟᱸᱡᱚᱢ ᱞᱮᱱᱟ, ᱟᱫᱚ ᱡᱩᱫᱟᱹᱱᱟᱜ ᱞᱤᱧ ᱥᱮᱨᱮᱧᱟ᱾ ᱟᱫᱚ ᱛᱮᱦᱮᱧ ᱫᱚ ᱵᱟᱹᱞᱤᱧ ᱥᱮᱨᱮᱧᱟ, ᱮᱴᱟᱜ ᱫᱤᱱ ᱞᱤᱧ ᱥᱮᱨᱮᱧᱟ ᱱᱟᱦᱟᱜ᱾ ᱟᱫᱚ ᱱᱮ ᱱᱚᱝᱠᱟ ᱜᱤᱴᱟᱨ ᱵᱟᱱᱟᱢ ᱦᱩᱭ ᱵᱟᱲᱟᱭᱮᱱᱟ ᱛᱮᱦᱮᱧ ᱫᱚ᱾ ᱟᱫᱚ ᱱᱚᱣᱟ ᱜᱤᱴᱟᱨ ᱵᱟᱱᱟᱢ ᱛᱮ ᱪᱮᱫ ᱞᱮᱠᱟ ᱯᱮ ᱟᱸᱡᱚᱢ ᱠᱮᱫ ᱛᱟᱵᱚᱱᱟ, ᱠᱚᱢᱮᱱᱴ ᱡᱳᱨ ᱛᱮᱯᱮ ᱞᱟᱹᱭᱟ᱾ ᱟᱹᱰᱤ ᱟᱭᱢᱟ ᱫᱤᱱ ᱵᱟᱫ ᱜᱤᱴᱟᱨ ᱵᱟᱱᱟᱢ ᱤᱧ ᱟᱹᱜᱩ ᱟᱠᱟᱫ ᱛᱟᱵᱚᱱᱟ ᱟᱨᱤᱧ ᱵᱟᱱᱟᱢ ᱠᱮᱫ ᱛᱟᱵᱚᱱᱟ᱾ ᱟᱫᱚ ᱮᱱᱮ ᱮᱱᱠᱟ ᱥᱟᱰᱮ ᱮᱱᱟ, ᱟᱹᱰᱤ ᱡᱟᱹᱥᱛᱤ ᱫᱚ ᱵᱟᱝ᱾ ᱟᱨ ᱮᱴᱟᱜ ᱫᱤᱱ ᱵᱚᱱ ᱵᱟᱱᱟᱢᱟ᱾ ᱟᱫᱚ ᱱᱤᱝᱠᱟ ᱜᱮ ᱱᱤᱭᱟᱹ ᱵᱟᱱᱟᱢ ᱥᱮᱫ ᱫᱚ ᱟᱨᱦᱚᱸ ᱮᱴᱟᱜᱟᱜ ᱵᱚᱱ ᱧᱮᱞᱟ᱾